ᱥᱚᱢᱨᱟ ᱥᱚᱨᱮᱱᱟᱜ ᱰᱟᱭᱨᱮᱠᱥᱚᱱ ᱛᱮ ᱟᱨ ᱪᱚᱱᱫᱚᱱ ᱵᱟᱥᱠᱮᱭᱟᱜ ᱢᱤᱭᱩᱡᱤᱠ ᱛᱮ ᱵᱮᱱᱟᱣ ᱟᱠᱟᱱ ᱥᱟᱱᱛᱷᱟᱞᱤ ᱯᱷᱤᱞᱢ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱥᱟᱱᱛᱷᱟᱞᱤ ᱨᱮᱱᱟᱜ ᱢᱤᱫᱴᱮᱱ ᱯᱷᱤᱞᱢ ᱠᱮ ᱵᱟᱨᱮ ᱛᱮ, ᱡᱟᱦᱟᱸ ᱥᱟᱱᱛᱷᱟᱞᱤ ᱯᱷᱤᱞᱢ ᱫᱚ ᱤᱭᱩᱴᱤᱭᱩᱵ ᱨᱮ ᱚᱞᱨᱮᱰᱤ ᱟᱯᱞᱳᱰ ᱪᱩᱠᱟᱹᱣ ᱠᱟᱜᱼᱟ ᱠᱚ᱾ ᱟᱨ ᱱᱚᱣᱟ ᱯᱷᱤᱞᱢ ᱨᱮᱫᱚ ᱦᱟᱸᱜ ᱵᱚᱱ ᱧᱮᱞ ᱧᱟᱢᱮᱭᱟ ᱪᱚᱨᱚᱠ ᱪᱤᱠᱟᱹᱲ ᱦᱤᱨᱳ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ, ᱟᱵᱚ ᱡᱚᱛᱚ ᱦᱚᱲ ᱯᱷᱮᱢᱟᱥ ᱧᱩᱛᱩᱢ ᱛᱮᱵᱚᱱ ᱵᱟᱲᱟᱭᱟ ᱯᱨᱮᱢ ᱫᱟ, ᱟᱨ ᱩᱱᱤᱭᱟᱜ ᱚᱨᱤᱡᱤᱱᱟᱞ ᱧᱩᱛᱩᱢ ᱫᱚ ᱦᱩᱭᱩᱜ ᱠᱟᱱ ᱛᱟᱭᱟ ᱨᱚᱵᱤ ᱦᱟᱸᱥᱫᱟ᱾ ᱛᱚᱵᱮ ᱨᱚᱵᱤ ᱦᱟᱸᱥᱫᱟ ᱵᱚᱱ ᱧᱮᱞ ᱧᱟᱢᱮᱭᱟ, ᱥᱟᱛᱷ ᱨᱮ ᱱᱩᱭ ᱥᱟᱶᱛᱮ ᱵᱚᱱ ᱧᱮᱞ ᱧᱟᱢᱮᱭᱟ ᱥᱚᱢᱨᱟ ᱥᱚᱨᱮᱱ, ᱡᱟᱦᱟᱸ ᱫᱚ ᱟᱭᱢᱟ ᱜᱟᱱ ᱯᱷᱤᱞᱢ ᱨᱮᱵᱚᱱ ᱧᱮᱞ ᱠᱟᱫᱮᱭᱟ᱾ ᱱᱚᱣᱟ ᱯᱷᱤᱞᱢ ᱨᱮᱦᱚᱸ ᱵᱚᱱ ᱧᱮᱞ ᱧᱟᱢᱮᱭᱟ᱾ ᱟᱨ ᱱᱚᱣᱟ ᱯᱷᱤᱞᱢ ᱨᱮ ᱩᱱᱤᱭᱟᱜ ᱪᱮᱫ ᱠᱤᱨᱫᱟᱨ ᱢᱮᱱᱟᱜ ᱛᱟᱭᱟ, ᱪᱮᱫ ᱞᱮᱠᱟ ᱱᱩᱭᱟᱜ ᱮᱠᱴᱤᱝ ᱢᱮᱱᱟᱜ ᱛᱟᱭᱟ, ᱱᱚᱣᱟ ᱫᱚ ᱯᱷᱤᱞᱢ ᱧᱮᱞ ᱠᱟᱛᱮ ᱵᱟᱫ ᱜᱮ ᱯᱟᱛᱟ ᱪᱟᱞᱟᱜᱼᱟ᱾ ᱛᱚ ᱱᱚᱣᱟ ᱡᱟᱦᱟᱸ ᱯᱷᱤᱞᱢ ᱢᱮᱱᱟᱜᱼᱟ, ᱱᱚᱣᱟ ᱫᱚ ᱞᱩᱜᱩ ᱵᱩᱨᱩ ᱡᱟᱛᱨᱟ, ᱞᱩᱜᱩ ᱵᱩᱨᱩ ᱡᱟᱦᱟᱸ ᱤᱭᱩᱴᱤᱭᱩᱵ ᱪᱮᱱᱮᱞ ᱢᱮᱱᱟᱜᱼᱟ, ᱰᱤᱥᱠᱨᱤᱯᱥᱚᱱ ᱨᱮ ᱚᱱᱟ ᱨᱮᱱᱟᱜ ᱞᱤᱝᱠ ᱤᱧ ᱮᱢ ᱠᱟᱜ ᱜᱮᱭᱟ, ᱪᱟᱞᱟᱣ ᱠᱟᱛᱮ ᱚᱸᱰᱮ ᱯᱮ ᱧᱮᱞ ᱫᱟᱲᱮᱭᱟᱜᱼᱟ᱾ ᱥᱟᱛᱷ ᱨᱮ ᱱᱚᱣᱟ ᱯᱷᱤᱞᱢ ᱯᱩᱨᱟᱹ ᱠᱮ ᱯᱩᱨᱟᱹ ᱦᱚᱲ ᱴᱷᱮᱱ ᱥᱮᱭᱟᱨ ᱛᱟᱵᱚᱱ ᱯᱮ, ᱧᱮᱞ ᱛᱟᱵᱚᱱ ᱯᱮ᱾ ᱵᱟᱱᱟᱨ ᱯᱟᱨᱴᱥ ᱱᱚᱣᱟ ᱯᱷᱤᱞᱢ ᱨᱮᱱᱟᱜ ᱟᱯᱞᱳᱰ ᱪᱩᱠᱟᱹᱣ ᱠᱟᱱᱟ ᱱᱚᱣᱟ ᱤᱭᱩᱴᱤᱭᱩᱵ ᱪᱮᱱᱮᱞ ᱨᱮᱜᱮ, ᱡᱟᱛᱨᱟ ᱞᱩᱜᱩ ᱵᱩᱨᱩ ᱤᱭᱩᱴᱤᱭᱩᱵ ᱪᱮᱱᱮᱞ ᱨᱮ᱾ ᱡᱟᱫᱟ ᱠᱷᱚᱱ ᱡᱟᱫᱟ ᱟᱵᱚ ᱥᱟᱱᱛᱷᱟᱞᱤ ᱯᱷᱤᱞᱢ ᱵᱚᱱ ᱧᱮᱞᱟ ᱛᱚ ᱦᱩᱭᱩᱜᱼᱟ ᱪᱮᱫ ᱠᱤ ᱥᱟᱱᱛᱷᱟᱞᱤ ᱨᱮᱱ ᱡᱟᱦᱟᱸᱭ ᱯᱨᱚᱰᱭᱩᱥᱟᱨ ᱢᱮᱱᱟᱜ ᱠᱚᱣᱟ ᱩᱱᱠᱩ ᱴᱷᱮᱱ ᱟᱪᱪᱷᱟ ᱠᱷᱟᱥᱟ ᱨᱮᱵᱷᱮᱱᱤᱭᱩ ᱡᱮᱱᱟᱨᱮᱴᱚᱜᱼᱟ᱾ ᱟᱨ ᱦᱤᱡᱩᱜ ᱠᱟᱱ ᱴᱟᱭᱤᱢ ᱨᱮ ᱟᱨᱦᱚᱸ ᱢᱚᱡᱽ ᱢᱚᱡᱽ ᱥᱟᱱᱛᱷᱟᱞᱤ ᱨᱮᱱᱟᱜ ᱯᱷᱤᱞᱢ ᱠᱚ ᱟᱹᱜᱩᱭᱟ᱾ ᱱᱚᱣᱟ ᱡᱟᱦᱟᱸ ᱯᱷᱤᱞᱢ ᱢᱮᱱᱟᱜᱼᱟ ᱠᱟᱯᱷᱤ ᱟᱞᱟᱜᱽ ᱞᱮᱵᱮᱞ ᱨᱮᱱᱟᱜ ᱯᱷᱤᱞᱢ ᱠᱟᱱᱟ᱾ ᱱᱚᱣᱟ ᱨᱮ ᱡᱟᱦᱟᱸ ᱛᱷᱚᱲᱟ ᱜᱟᱱ ᱠᱞᱤᱯ ᱯᱮ ᱧᱮᱞᱟ ᱥᱮ, ᱤᱱᱟᱹᱜ ᱨᱮᱜᱮ ᱢᱚᱛᱞᱚᱵ ᱧᱮᱞ ᱨᱮᱱᱟᱜ ᱩᱛᱥᱩᱠᱛᱟ ᱵᱟᱲᱦᱟᱜ ᱛᱟᱵᱚᱱᱟ᱾ ᱛᱚ ᱱᱚᱣᱟ ᱯᱷᱤᱞᱢ ᱡᱟᱫᱟ ᱦᱚᱲ ᱴᱷᱮᱱ ᱥᱮᱭᱟᱨ ᱛᱟᱵᱚᱱ ᱯᱮ ᱟᱨ ᱯᱩᱨᱟᱹ ᱠᱮ ᱯᱩᱨᱟᱹ ᱵᱟᱱᱟᱨ ᱯᱟᱨᱴᱥ ᱜᱮ ᱧᱮᱞ ᱛᱟᱵᱚᱱ ᱯᱮ ᱴᱟᱭᱤᱢ ᱩᱰᱩᱠ ᱠᱟᱛᱮ᱾ ᱪᱮᱫᱟᱜ ᱥᱮ ᱱᱚᱣᱟ ᱵᱷᱟᱜᱽᱛᱤ ᱫᱚᱲᱛᱤ ᱡᱤᱱᱫᱮᱜᱤ ᱨᱮᱫᱚ ᱦᱚᱲ ᱴᱷᱮᱱ ᱛᱷᱚᱲᱟ ᱜᱟᱱ ᱠᱚᱢ ᱥᱚᱢᱚᱭ ᱛᱟᱦᱮᱱ ᱠᱟᱱᱟ, ᱞᱮᱠᱤᱱ ᱚᱱᱟ ᱠᱚᱢ ᱥᱚᱢᱚᱭ ᱠᱷᱚᱱ ᱜᱮ ᱥᱚᱢᱚᱭ ᱩᱰᱩᱠ ᱠᱟᱛᱮ ᱱᱚᱣᱟ ᱯᱷᱤᱞᱢ ᱡᱟᱹᱨᱩᱲ ᱯᱮ ᱧᱮᱞ ᱛᱟᱵᱚᱱᱟ᱾ ᱪᱮᱫᱟᱜ ᱥᱮ ᱟᱵᱚᱣᱟᱜ ᱥᱟᱱᱛᱷᱟᱞᱤ ᱯᱷᱤᱞᱢ ᱠᱟᱱᱟ, ᱟᱵᱚᱣᱟᱜ ᱥᱟᱱᱛᱷᱟᱞᱤ ᱤᱱᱰᱟᱥᱴᱨᱤ ᱜᱨᱳᱜᱼᱟ ᱪᱤᱠᱟᱛᱮ ᱟᱜᱟᱨ ᱟᱵᱚ ᱜᱮ ᱥᱟᱱᱛᱷᱟᱞᱤ ᱯᱷᱤᱞᱢ ᱵᱟᱵᱚᱱ ᱧᱮᱞᱟ, ᱥᱟᱱᱛᱷᱟᱞᱤ ᱚᱰᱤᱭᱮᱱᱥ ᱜᱮ ᱵᱟᱵᱚᱱ ᱧᱮᱞᱟ? ᱛᱚ ᱥᱟᱱᱛᱷᱟᱞᱤ ᱯᱷᱤᱞᱢ ᱡᱟᱦᱟᱸ ᱯᱨᱚᱰᱭᱩᱥᱟᱨ ᱠᱚ ᱛᱟᱦᱮᱱᱟ ᱩᱱᱠᱩ ᱪᱮᱫ ᱞᱟᱹᱜᱤᱫ ᱯᱷᱤᱞᱢ ᱠᱚ ᱵᱮᱱᱟᱣᱟ? ᱛᱚ ᱚᱱᱟᱛᱮ ᱱᱚᱣᱟ ᱯᱷᱤᱞᱢ ᱫᱚ ᱡᱟᱹᱨᱩᱲ ᱯᱮ ᱧᱮᱞ ᱛᱟᱵᱚᱱᱟ᱾ ᱟᱨ ᱱᱚᱣᱟ ᱨᱮ ᱡᱟᱦᱟᱸ ᱴᱨᱮᱞᱟᱨ ᱯᱮ ᱧᱮᱞ ᱠᱚᱛᱮ ᱠᱟᱜ ᱜᱮᱭᱟ ᱠᱤ ᱯᱨᱮᱢ ᱫᱟ ᱡᱟᱦᱟᱸᱭ ᱢᱮᱱᱟᱭᱟ, ᱡᱟᱦᱟᱸ ᱫᱚ ᱟᱵᱚ ᱨᱚᱵᱤ ᱦᱟᱸᱥᱫᱟ ᱵᱚᱱ ᱵᱟᱲᱟᱭᱮᱭᱟ, ᱛᱚ ᱯᱨᱮᱢ ᱫᱟ ᱛᱷᱚᱲᱟ ᱜᱟᱱ ᱢᱚᱛᱞᱚᱵ ᱟᱞᱟᱜᱽ ᱞᱮᱵᱮᱞ ᱨᱮ ᱨᱳᱞ ᱠᱟᱜᱼᱟ᱾ ᱢᱚᱛᱞᱚᱵ ᱛᱷᱚᱲᱟ ᱜᱟᱱ ᱞᱟᱦᱟᱨᱮ ᱵᱷᱤᱰᱤᱭᱳ ᱠᱞᱤᱯ ᱯᱮ ᱧᱮᱞ ᱞᱮᱫ ᱛᱟᱵᱚᱱ ᱜᱮᱭᱟ ᱟᱨ ᱯᱮ ᱵᱟᱲᱟᱭ ᱠᱮᱫ ᱜᱮᱭᱟ ᱠᱤ ᱪᱮᱫ ᱞᱮᱠᱟ ᱨᱳᱞ ᱢᱮᱱᱟᱜᱼᱟ ᱱᱚᱣᱟ ᱯᱷᱤᱞᱢ ᱨᱮ᱾ ᱞᱮᱠᱤᱱ ᱚᱞ ᱳᱵᱷᱟᱨ ᱡᱟᱵ ᱯᱷᱤᱞᱢ ᱵᱚᱱ ᱧᱮᱞᱟ ᱛᱟᱵ ᱜᱮ ᱯᱟᱛᱟ ᱫᱚ ᱪᱟᱞᱟᱜᱼᱟ ᱠᱤ ᱪᱮᱫ ᱞᱮᱠᱟᱱᱟᱜ ᱯᱷᱤᱞᱢ ᱠᱟᱱᱟ᱾ ᱟᱨ ᱡᱟᱦᱟᱸᱴᱟᱜ ᱯᱷᱤᱞᱢ ᱜᱮ ᱟᱜᱟᱨ ᱥᱚᱢᱨᱟ ᱥᱚᱨᱮᱱᱮ ᱰᱟᱭᱨᱮᱠᱥᱚᱱᱟ ᱛᱚ ᱚᱱᱟ ᱯᱷᱤᱞᱢ ᱫᱚ ᱟᱞᱟᱜᱽ ᱞᱮᱵᱮᱞ ᱨᱮᱭᱟᱜ ᱜᱮ ᱛᱟᱦᱮᱱᱟ᱾ ᱢᱟᱭᱟ ᱥᱩᱛᱟᱹᱢ ᱯᱮ ᱧᱮᱞ ᱠᱟᱜ ᱜᱮᱭᱟ, ᱪᱚᱨᱚᱠ ᱪᱤᱠᱟᱹᱲ ᱯᱮ ᱧᱮᱞ ᱠᱟᱜ ᱜᱮᱭᱟ, ᱟᱨᱦᱚᱸ ᱟᱭᱢᱟ ᱜᱟᱱ ᱥᱟᱱᱛᱷᱟᱞᱤ ᱯᱷᱤᱞᱢ ᱯᱮ ᱧᱮᱞ ᱠᱟᱜ ᱜᱮᱭᱟ, ᱞᱮᱠᱤᱱ ᱚᱱᱟ ᱠᱚ ᱥᱟᱱᱛᱷᱟᱞᱤ ᱯᱷᱤᱞᱢ ᱠᱷᱚᱡ ᱫᱚ ᱱᱚᱣᱟ ᱫᱚ ᱠᱩᱪ ᱟᱞᱟᱜᱽ ᱞᱮᱵᱮᱞ ᱨᱮᱭᱟᱜ ᱠᱟᱱ ᱜᱮᱭᱟ᱾ ᱢᱚᱞᱚᱝ ᱥᱤᱸᱫᱩᱨ ᱦᱚᱸ ᱢᱤᱫᱴᱮᱡ ᱥᱚᱢᱨᱟ ᱥᱚᱨᱮᱱᱟᱜ ᱰᱟᱭᱨᱮᱠᱥᱚᱱ ᱛᱮᱜᱮ ᱚᱱᱟ ᱯᱷᱤᱞᱢ ᱦᱚᱸ ᱵᱮᱱᱟᱣ ᱞᱮᱱᱟ, ᱞᱮᱠᱤᱱ ᱚᱱᱟ ᱫᱚ ᱤᱭᱩᱴᱤᱭᱩᱵ ᱨᱮ ᱱᱤᱛᱚᱜ ᱮᱵᱮᱞᱮᱵᱮᱞ ᱵᱟᱹᱱᱩᱜᱼᱟ᱾ ᱚᱱᱟ ᱫᱚ ᱢᱤᱫᱴᱮᱡ ᱯᱨᱤᱢᱤᱭᱟᱢ ᱯᱷᱤᱞᱢ ᱠᱚ ᱵᱮᱱᱟᱣ ᱞᱮᱫᱟ, ᱡᱟᱦᱟᱸ ᱣᱟᱡᱟ ᱛᱮ ᱡᱚᱛᱚ ᱢᱟᱞᱴᱤ ᱴᱮᱞᱮᱱᱴ ᱥᱴᱟᱨ ᱚᱱᱟ ᱨᱮᱫᱚ ᱠᱚ ᱛᱟᱦᱮᱸ ᱞᱮᱱᱟ, ᱡᱟᱦᱟᱸ ᱣᱟᱡᱟ ᱛᱮ ᱱᱤᱛᱚᱜ ᱦᱟᱹᱵᱤᱡ ᱤᱭᱩᱴᱤᱭᱩᱵ ᱨᱮ ᱵᱟᱠᱚ ᱟᱯᱞᱳᱰ ᱠᱟᱜᱼᱟ, ᱞᱮᱠᱤᱱ ᱦᱤᱡᱩᱜ ᱠᱟᱱ ᱴᱟᱭᱤᱢ ᱨᱮ ᱵᱚᱦᱩᱛ ᱡᱚᱞᱫᱤ ᱠᱚ ᱟᱯᱞᱳᱰᱟ ᱦᱟᱸᱜ, ᱟᱨ ᱟᱵᱚ ᱡᱚᱛᱚ ᱦᱚᱲ ᱟᱨ ᱢᱤᱫ ᱫᱷᱟᱣ ᱤᱭᱩᱴᱤᱭᱩᱵ ᱨᱮᱵᱚᱱ ᱧᱮᱞ ᱧᱟᱢ ᱫᱟᱲᱮᱭᱟᱜᱼᱟ ᱦᱟᱸᱜ ᱥᱟᱱᱛᱷᱟᱞᱤ ᱯᱷᱤᱞᱢ ᱢᱚᱞᱚᱝ ᱥᱤᱸᱫᱩᱨ᱾ ᱛᱚ ᱱᱚᱣᱟ ᱡᱟᱦᱟᱸᱴᱟᱜ ᱱᱤᱛᱚᱜ ᱮᱵᱮᱞᱮᱵᱮᱞ ᱢᱮᱱᱟᱜᱼᱟ ᱤᱭᱩᱴᱤᱭᱩᱵ ᱨᱮ, ᱱᱚᱣᱟ ᱵᱚᱱ ᱧᱮᱞ ᱞᱟᱹᱜᱤᱫ᱾ ᱟᱨ ᱱᱚᱣᱟ ᱯᱷᱤᱞᱢ ᱫᱚ ᱡᱮᱭᱥᱮ ᱠᱤᱧ ᱞᱟᱹᱭᱟᱫ ᱯᱮᱭᱟ, ᱯᱷᱩᱞ ᱯᱷᱤᱞᱢ ᱫᱚᱯᱮ ᱧᱟᱢᱟ ᱡᱟᱛᱨᱟ ᱞᱩᱜᱩᱵᱩᱨᱩ ᱤᱭᱩᱴᱤᱭᱩᱵ ᱪᱮᱱᱮᱞ ᱨᱮ᱾ ᱟᱹᱰᱤ ᱡᱚᱵᱚᱨᱫᱚᱥᱛ ᱯᱷᱤᱞᱢ ᱠᱟᱱᱟ᱾ ᱱᱚᱣᱟ ᱨᱮᱱ ᱡᱟᱦᱟᱸᱭ ᱥᱤᱝᱜᱟᱨ ᱫᱚ ᱠᱟᱱᱟᱭ, ᱩᱱᱤ ᱫᱚ ᱦᱩᱭᱩᱜ ᱠᱟᱱᱟ ᱟᱵᱚᱨᱮᱱ ᱡᱟᱦᱟᱸ ᱥᱟᱱᱛᱷᱟᱞᱤ ᱨᱮᱱ ᱠᱩᱢᱟᱨ ᱥᱟᱱᱩ ᱵᱚᱱ ᱢᱮᱛᱟᱭᱟ, ᱩᱱᱤ ᱥᱟᱣᱟᱱ ᱢᱩᱨᱢᱩ, ᱟᱨ ᱜᱤᱛᱟ ᱵᱟᱥᱠᱮ ᱱᱚᱣᱟ ᱨᱮᱱ ᱯᱷᱤᱢᱮᱞ ᱥᱤᱝᱜᱟᱨ ᱫᱚ ᱠᱟᱱᱟᱭ᱾ ᱟᱨ ᱱᱚᱣᱟ ᱨᱮᱱᱟᱜ ᱡᱟᱦᱟᱸ ᱢᱤᱭᱩᱡᱤᱠ ᱮ ᱛᱮᱭᱟᱨ ᱟᱠᱟᱫ ᱟᱵᱚᱨᱮᱱ ᱮᱵᱷᱟᱨᱜᱨᱤᱱ ᱢᱤᱭᱩᱡᱤᱠ ᱠᱚᱢᱯᱳᱡᱟᱨ ᱡᱟᱦᱟᱸᱭ ᱧᱩᱛᱩᱢ ᱦᱩᱭᱩᱜ ᱠᱟᱱᱟ ᱪᱚᱱᱫᱚᱱ ᱵᱟᱥᱠᱮ, ᱛᱚ ᱩᱱᱤ ᱱᱚᱣᱟ ᱯᱷᱤᱞᱢ ᱨᱮᱫᱚ ᱚᱞ ᱳᱵᱷᱟᱨ ᱡᱟᱦᱟᱸ ᱛᱤᱱᱟᱹᱜ ᱜᱮ ᱜᱟᱱᱟ ᱢᱮᱱᱟᱜᱼᱟ, ᱡᱚᱛᱚ ᱨᱮ ᱢᱤᱭᱩᱡᱤᱠ ᱮ ᱛᱮᱭᱟᱨ ᱟᱠᱟᱫᱼᱟ᱾ ᱛᱚ ᱱᱩᱭᱟᱜ ᱢᱤᱭᱩᱡᱤᱠ ᱡᱚᱛᱚ ᱦᱚᱲ ᱜᱮ ᱵᱚᱦᱩᱛ ᱡᱟᱫᱟ ᱠᱚ ᱠᱩᱥᱤᱭᱟᱜ ᱛᱟᱦᱮᱱᱟ᱾ ᱟᱨ ᱱᱚᱣᱟ ᱡᱟᱦᱟᱸ ᱯᱷᱤᱞᱢ ᱯᱮ ᱧᱮᱞᱟ, ᱩᱥᱠᱮ ᱵᱟᱫ ᱯᱮ ᱵᱟᱲᱟᱭᱟ ᱠᱤ ᱪᱚᱱᱫᱚᱱ ᱵᱟᱥᱠᱮᱭᱟᱜ ᱢᱤᱭᱩᱡᱤᱠ ᱛᱤᱱᱟᱹᱜ ᱞᱮᱵᱮᱞ ᱨᱮ ᱢᱮᱱᱟᱜᱼᱟ, ᱱᱚᱣᱟ ᱨᱮ ᱚᱠᱟ ᱞᱮᱠᱟ ᱢᱤᱭᱩᱡᱤᱠ ᱮ ᱛᱮᱭᱟᱨ ᱟᱠᱟᱫᱼᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱠᱮᱫᱟ ᱥᱟᱱᱛᱷᱟᱞᱤ ᱯᱷᱤᱞᱢ ᱪᱮᱫᱟᱜ, ᱪᱮᱫ ᱠᱷᱟᱹᱛᱤᱨ ᱡᱟᱦᱟᱸ ᱯᱷᱤᱞᱢ ᱨᱮᱵᱚᱱ ᱧᱮᱞ ᱧᱟᱢ ᱞᱮᱫᱮᱭᱟ ᱯᱨᱮᱢ ᱫᱟ ᱟᱨ ᱥᱚᱢᱨᱟ ᱥᱚᱨᱮᱱ, ᱡᱟᱦᱟᱸ ᱫᱚ ᱥᱚᱝᱠᱚᱨ ᱫᱟᱫᱟ ᱢᱮᱱᱛᱮ ᱵᱚᱱ ᱵᱟᱲᱟᱭᱟ᱾ ᱛᱚ ᱱᱩᱠᱤᱱ ᱵᱟᱱᱟ ᱦᱚᱲᱟᱜ ᱯᱷᱤᱞᱢ ᱡᱟᱹᱨᱩᱲ ᱯᱮ ᱧᱮᱞ ᱛᱟᱵᱚᱱᱟ᱾ ᱟᱨ ᱥᱟᱱᱛᱷᱟᱞᱤ ᱨᱮᱱᱟᱜ ᱱᱚᱝᱠᱟ ᱜᱮ ᱤᱱᱯᱷᱚᱨᱢᱮᱥᱚᱱ ᱵᱟᱲᱟᱭ ᱞᱟᱹᱜᱤᱫ ᱛᱮ ᱟᱵᱚᱣᱟᱜ ᱟᱯᱱᱟᱨᱟᱜ ᱤᱭᱩᱴᱤᱭᱩᱵ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱤᱭᱩᱴᱤᱭᱩᱵ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱛᱟ ᱵᱚᱱᱟ, ᱪᱮᱫᱟᱜ ᱥᱮ ᱱᱚᱰᱮ ᱱᱚᱝᱠᱟ ᱜᱮ ᱥᱟᱱᱛᱷᱟᱞᱤ ᱨᱮᱱᱟᱜ ᱢᱚᱡᱽ ᱢᱚᱡᱽ ᱵᱷᱤᱰᱤᱭᱳ ᱯᱮ ᱧᱟᱢᱟ᱾ ᱟᱹᱰᱤ ᱟᱹᱰᱤ ᱥᱟᱨᱦᱟᱣ ᱟᱯᱮᱭᱟᱜ ᱫᱟᱢᱟᱱ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱛᱮ ᱡᱚᱦᱟᱨ᱾